ᱱᱤᱭᱟᱹ ᱚᱠᱛᱮ ᱨᱮ ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱡ ᱠᱷᱚᱡ ᱟᱹᱰᱤ ᱨᱟᱹᱥᱠᱟᱹ ᱥᱟᱞᱟᱜ ᱛᱤᱦᱤᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱤᱥᱥᱚᱨᱟᱜ ᱥᱟᱨᱦᱟᱣ ᱦᱩᱭᱩᱜ ᱛᱟᱭ, ᱩᱱᱤᱭᱟᱜ ᱜᱮ ᱜᱩᱱ ᱢᱟᱱᱟᱣ, ᱰᱚᱵᱚᱜ ᱡᱚᱦᱟᱨ ᱟᱨ ᱢᱚᱦᱤᱢᱟ ᱟᱨ ᱥᱟᱨᱦᱟᱣ ᱡᱩᱜᱽ ᱪᱮᱛᱟᱱ ᱡᱩᱜᱽ ᱟᱨ ᱯᱤᱲᱦᱤ ᱪᱮᱛᱟᱱ ᱯᱤᱲᱦᱤ ᱦᱩᱭᱩᱜ ᱛᱟᱭ᱾ ᱛᱤᱦᱤᱧ ᱫᱚ ᱢᱤᱫᱴᱮᱱ ᱟᱹᱰᱤ ᱢᱚᱡᱽ ᱟᱹᱛ ᱟᱨ ᱚᱠᱛᱮ ᱛᱤᱦᱤᱧ ᱟᱵᱚ ᱵᱚᱱ ᱧᱟᱢ ᱠᱟᱜᱼᱟ, ᱩᱱᱤᱭᱟᱜ ᱠᱟᱛᱷᱟ ᱥᱮᱡ ᱟᱵᱚᱣᱟᱜ ᱢᱚᱱᱮ, ᱚᱱᱛᱚᱨ ᱟᱨ ᱟᱵᱚᱣᱟᱜ ᱦᱩᱫᱤᱥ ᱠᱚ ᱚᱱᱛᱮ ᱞᱟᱜᱟᱣ ᱞᱟᱹᱜᱤᱫ ᱱᱚᱣᱟ ᱠᱷᱟᱴᱚ ᱥᱚᱢᱚᱭ ᱚᱱᱟ ᱨᱮᱵᱚᱱ ᱞᱟᱜᱟᱣᱟ᱾ ᱮᱱᱛᱮᱫ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱩᱛᱟᱹᱨ ᱠᱟᱹᱢᱤ ᱠᱚ ᱛᱟᱦᱮᱱᱟ ᱟᱵᱚᱣᱟᱜ ᱡᱤᱭᱚᱱ ᱨᱮ, ᱟᱨ ᱚᱱᱟ ᱠᱟᱹᱢᱤ ᱫᱚ ᱛᱤᱥ ᱜᱮ ᱵᱟᱝ ᱪᱟᱵᱟᱜᱼᱟ᱾ ᱟᱢ ᱢᱟ ᱦᱩᱫᱤᱥ ᱞᱮᱜᱟᱭ ᱢᱮ, ᱪᱮᱫ ᱟᱢᱟᱜ ᱡᱤᱭᱚᱱ ᱨᱮ ᱠᱟᱹᱢᱤ ᱪᱟᱵᱟᱜᱼᱟ? ᱵᱟᱝ ᱪᱟᱵᱟᱜᱼᱟ, ᱛᱤᱥ ᱜᱮ ᱵᱟᱝ ᱪᱟᱵᱟᱜᱼᱟ᱾ ᱛᱤᱦᱤᱧ ᱪᱮᱫ ᱠᱟᱹᱢᱤ ᱪᱚ ᱛᱟᱦᱮᱱᱟ, ᱟᱨᱦᱚᱸ ᱜᱟᱯᱟᱜᱼᱟ, ᱜᱟᱯᱟ ᱪᱮᱫ ᱪᱚ ᱠᱟᱹᱢᱤ ᱛᱟᱦᱮᱱ ᱛᱟᱢᱟ, ᱢᱮᱭᱟᱝ ᱪᱮᱫ ᱪᱚ ᱠᱟᱹᱢᱤ ᱛᱟᱦᱮᱱ ᱛᱟᱢᱟ, ᱟᱨᱦᱚᱸ ᱦᱤᱡᱩᱜ ᱢᱟᱹᱦᱱᱟᱹ ᱪᱮᱫ ᱪᱚ ᱠᱟᱹᱢᱤ ᱛᱟᱦᱮᱱ ᱛᱟᱢᱟ, ᱦᱤᱡᱩᱜ ᱵᱚᱪᱷᱚᱨ ᱪᱮᱫ ᱪᱚ ᱠᱟᱹᱢᱤ ᱛᱟᱦᱮᱱ ᱛᱟᱢᱟ᱾ ᱯᱩᱨᱟᱹ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱠᱟᱹᱢᱤ ᱫᱚ ᱵᱟᱝ ᱪᱟᱵᱟᱜᱼᱟ᱾ ᱚᱱᱟ ᱤᱭᱟᱹᱛᱮ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱫᱷᱚᱨᱚᱢ ᱨᱮᱭᱟᱜ ᱦᱚᱨ ᱨᱮ ᱪᱟᱞᱟᱜ ᱟᱹᱰᱤ ᱡᱟᱹᱨᱩᱲ ᱜᱮᱭᱟ᱾ ᱪᱮᱫᱟᱜ ᱛᱮ ᱫᱷᱚᱨᱚᱢ ᱥᱮᱫ ᱞᱮᱠᱟᱛᱮᱢ ᱪᱟᱞᱟᱜ ᱠᱟᱱ ᱠᱷᱟᱡ ᱤᱥᱥᱚᱨ ᱛᱩᱞᱩᱡ ᱟᱢ ᱡᱚᱲᱟᱣᱮᱢ ᱛᱟᱦᱮᱱ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ, ᱛᱤᱦᱤᱧᱟᱜ ᱱᱚᱣᱟ ᱵᱷᱤᱰᱤᱭᱳ ᱟᱢ ᱯᱟᱹᱦᱤᱞ ᱫᱚᱢᱮᱢ ᱧᱮᱞ ᱫᱟ, ᱟᱨ ᱡᱩᱫᱤ ᱵᱟᱢ ᱥᱟᱵᱥᱠᱨᱟᱭᱤᱵ ᱠᱟᱜᱼᱟ ᱱᱚᱣᱟ ᱪᱮᱱᱮᱞ, ᱛᱚᱵᱮ ᱤᱥᱥᱚᱨᱟᱜ ᱠᱟᱛᱷᱟ ᱠᱚ ᱟᱨᱦᱚᱸ ᱧᱟᱢ ᱞᱟᱹᱜᱤᱫ ᱟᱢ ᱴᱷᱮᱱ ᱤᱧ ᱱᱮᱦᱚᱨᱚᱜ ᱠᱟᱱᱟ, ᱢᱟ ᱥᱟᱵᱥᱠᱨᱟᱭᱤᱵ ᱠᱟᱜ ᱢᱮ, ᱞᱟᱭᱤᱠ ᱢᱮ, ᱥᱮᱭᱟᱨ ᱢᱮ, ᱟᱨ ᱚᱱᱠᱟ ᱞᱮᱠᱟᱛᱮ ᱱᱚᱣᱟ ᱤᱥᱥᱚᱨᱟᱜ ᱠᱟᱛᱷᱟ ᱢᱤᱫ ᱮᱴᱟᱜ ᱠᱚᱴᱷᱮᱡ ᱯᱟᱥᱱᱟᱣ ᱨᱮᱭᱟᱜ ᱟᱢ ᱦᱚᱸ ᱵᱷᱟᱹᱜᱤᱫᱟᱨ ᱵᱮᱱᱟᱜ ᱢᱮ, ᱟᱨ ᱚᱱᱠᱟ ᱞᱮᱠᱟᱛᱮ ᱤᱥᱥᱚᱨᱟᱜ ᱠᱟᱛᱷᱟ ᱡᱮᱢᱚᱱ ᱡᱚᱛᱚ ᱦᱚᱲ ᱠᱚ ᱵᱟᱰᱟᱭ ᱫᱟᱲᱮᱭᱟᱜ᱾ ᱪᱮᱫᱟᱜ ᱛᱮ ᱛᱤᱦᱤᱧ ᱫᱚ ᱢᱤᱢᱤᱫ ᱠᱚᱣᱟᱜ ᱦᱚᱠ ᱟᱨ ᱚᱫᱷᱤᱠᱟᱨ ᱠᱟᱱᱟ ᱤᱥᱥᱚᱨᱟᱜ ᱠᱟᱛᱷᱟ ᱠᱚ ᱵᱟᱰᱟᱭ, ᱟᱨ ᱩᱱᱤ ᱠᱚ ᱜᱩᱱ ᱢᱟᱱᱟᱣ ᱰᱚᱵᱚᱜ ᱡᱚᱦᱟᱨᱟᱭ, ᱩᱱᱤ ᱠᱚ ᱢᱟᱱᱚᱛᱤ, ᱩᱱᱤ ᱠᱚ ᱥᱟᱨᱦᱟᱣᱤ᱾ ᱟᱫᱚ ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱫᱚ ᱯᱨᱚᱵᱷᱩ ᱡᱤᱥᱩ ᱢᱟᱹᱥᱤ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ ᱟᱨ ᱟᱠᱚᱨᱮᱱ ᱵᱟᱵᱟᱧᱪᱟᱣᱤᱡ ᱢᱮᱱᱛᱮ ᱠᱚ ᱟᱛᱟᱝ ᱠᱟᱫᱮᱭᱟ, ᱥᱮ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱠᱚ ᱟᱠᱚ ᱟᱸᱡᱚᱢ ᱠᱟᱛᱮ ᱨᱟᱹᱥᱠᱟᱹ ᱠᱚ ᱟᱹᱭᱠᱟᱹᱣ ᱫᱟ ᱟᱨ ᱤᱥᱥᱚᱨ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱮᱠᱮᱱ ᱩᱱᱠᱩ ᱠᱚ ᱞᱟᱹᱜᱤᱫ ᱠᱟᱱᱟ᱾ ᱟᱫᱚ ᱱᱚᱣᱟ ᱠᱚ ᱢᱩᱫᱽ ᱨᱮᱱ ᱡᱩᱫᱤ ᱛᱮᱦᱮᱧ ᱟᱢ ᱵᱟᱝ ᱠᱟᱱ ᱠᱷᱟᱡ ᱮᱢ, ᱟᱢ ᱴᱷᱮᱡ ᱱᱮᱦᱚᱨ ᱢᱮᱱᱟᱜᱼᱟ, ᱛᱚᱵᱮ ᱱᱚᱣᱟ ᱵᱷᱤᱰᱤᱭᱳ ᱫᱚ ᱟᱞᱚᱢ ᱧᱮᱞᱟ, ᱮᱱᱛᱮᱫ ᱟᱢ ᱞᱟᱹᱜᱤᱫ ᱫᱚ ᱵᱟᱝ ᱠᱟᱱᱟ᱾ ᱮᱠᱮᱱ ᱩᱱᱠᱩ ᱞᱟᱹᱜᱤᱫ ᱜᱮ ᱚᱠᱚᱭ ᱯᱨᱚᱵᱷᱩ ᱡᱤᱥᱩ ᱢᱟᱹᱥᱤ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨᱟᱜ ᱢᱤᱫᱴᱮᱱ ᱟᱹᱰᱤ ᱢᱟᱨᱟᱝ ᱯᱚᱱᱛᱷᱟ ᱢᱮᱱᱟᱜᱼᱟ ᱟᱢᱟᱜ ᱡᱤᱭᱚᱱ ᱞᱟᱹᱜᱤᱫ᱾ ᱟᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱯᱟᱥᱮᱡ ᱟᱹᱰᱤ ᱪᱤᱱᱛᱟᱹ ᱠᱚᱨᱮᱢ ᱛᱟᱦᱮᱱ ᱠᱟᱱᱟ, ᱦᱩᱫᱤᱥ ᱨᱮᱢ ᱛᱟᱦᱮᱱ ᱠᱟᱱᱟ, ᱥᱮ ᱟᱭᱢᱟ ᱩᱛᱟᱹᱨ ᱫᱷᱚᱨᱚᱢ ᱵᱟᱵᱚᱛ ᱨᱮ ᱟᱢᱮᱢ ᱦᱩᱫᱤᱥ ᱫᱟ, ᱟᱭᱢᱟ ᱩᱛᱟᱹᱨ ᱟᱢᱟᱜ ᱜᱷᱟᱨᱚᱸᱡᱽ ᱵᱟᱵᱚᱛ ᱨᱮ ᱟᱢᱮᱢ ᱦᱩᱫᱤᱥ ᱫᱟ, ᱪᱮᱫ ᱤᱧ ᱪᱤᱠᱟ ᱞᱮᱨᱮ ᱢᱚᱡᱽ ᱦᱩᱭᱩᱜᱼᱟ, ᱵᱩᱜᱤ ᱦᱩᱭᱩᱜᱼᱟ? ᱢᱮᱱᱠᱷᱟᱱ ᱵᱟᱭᱵᱮᱞ ᱨᱮᱭᱟᱜ ᱢᱤᱫᱴᱮᱡ ᱠᱟᱛᱷᱟ ᱛᱤᱦᱤᱧ ᱟᱢ ᱫᱤᱥᱟᱹᱭ ᱢᱮ᱾ ᱚᱱᱟ ᱠᱟᱛᱷᱟ ᱛᱤᱦᱤᱧ ᱚᱱᱟ ᱵᱟᱵᱚᱛ ᱨᱮᱵᱚᱱ ᱜᱟᱞᱢᱟᱨᱟᱜᱼᱟ, ᱚᱠᱟ ᱫᱚ ᱚᱱᱟ ᱵᱟᱭᱵᱮᱞ ᱛᱤᱦᱤᱧ ᱟᱵᱚᱭ ᱢᱮᱛᱟ ᱵᱚᱱ ᱠᱟᱱ, ᱚᱱᱟ ᱣᱟᱪᱚᱱ ᱟᱵᱚ ᱢᱟᱱᱣᱟ ᱡᱤᱭᱚᱱ ᱞᱟᱹᱜᱤᱫ ᱮ ᱢᱮᱱᱮᱫ ᱠᱟᱱ, ᱪᱮᱫᱟᱜ ᱚᱱᱟ ᱠᱟᱛᱷᱟᱭ ᱢᱮᱱᱫᱟ? ᱧᱟᱢ ᱵᱚᱱ ᱢᱟᱛᱷᱟᱭ ᱵᱷᱟᱹᱜᱤ ᱥᱚᱢᱵᱟᱫ 5 ᱦᱟᱹᱴᱤᱧ ᱟᱨ ᱯᱟᱲᱦᱟᱣ ᱛᱮᱫ ᱫᱚ 13 ᱠᱟᱹᱞᱤ᱾ ᱚᱸᱰᱮᱭ ᱢᱮᱱᱫᱟ, ᱟᱯᱮ ᱫᱚ ᱫᱷᱟᱹᱨᱛᱤ ᱨᱮᱭᱟᱜ ᱵᱩᱞᱩᱝ ᱠᱟᱱᱟ ᱯᱮ᱾ ᱤᱥᱥᱚᱨ ᱵᱟᱵᱟ ᱱᱚᱸᱰᱮᱭ ᱢᱮᱱᱫᱟ, ᱟᱯᱮ ᱫᱚ ᱫᱷᱟᱹᱨᱛᱤ ᱨᱮᱭᱟᱜ ᱵᱩᱞᱩᱝ ᱠᱟᱱᱟ ᱯᱮ᱾ ᱵᱩᱞᱩᱝ ᱜᱮ ᱪᱮᱫᱟᱜ ᱢᱟᱱᱣᱟ ᱠᱚ ᱟᱵᱚᱭ ᱢᱮᱛᱟᱵᱚᱱ ᱠᱟᱱᱟ ᱤᱥᱥᱚᱨ ᱵᱟᱵᱟ ᱫᱚ? ᱤᱥᱥᱚᱨ ᱵᱟᱵᱟ ᱟᱵᱚ ᱵᱩᱞᱩᱝ ᱢᱮᱱ ᱛᱮᱜᱮ ᱪᱮᱫᱟᱜ ᱮ ᱢᱮᱛᱟᱵᱚᱱ ᱠᱟᱱᱟ? ᱛᱤᱦᱤᱧ ᱱᱚᱸᱰᱮ ᱟᱵᱚ ᱵᱚᱱ ᱦᱩᱫᱤᱥ ᱞᱮᱠᱷᱟᱡ ᱥᱮ ᱱᱚᱣᱟ ᱵᱟᱵᱚᱛ ᱨᱮᱵᱚᱱ ᱛᱷᱚᱲᱟ ᱵᱚᱱ ᱠᱷᱚᱸᱰᱚᱱ ᱞᱮᱠᱷᱟᱡ ᱥᱮ ᱢᱚᱡᱽ ᱛᱮᱵᱚᱱ ᱵᱷᱮᱫ ᱵᱚᱱ ᱵᱷᱟᱸᱜᱟᱣ ᱞᱮᱠᱷᱟᱡ, ᱵᱩᱞᱩᱝ ᱫᱚ ᱢᱤᱫᱴᱮᱱ ᱱᱚᱝᱠᱟᱱᱟᱜ ᱤᱥᱥᱚᱨᱟᱜ ᱥᱤᱨᱡᱟᱹᱣᱟᱜ ᱠᱟᱱᱟ, ᱥᱮ ᱡᱟᱦᱟᱸᱭ ᱵᱤᱜᱽᱜᱟᱱᱤᱠ ᱠᱚ ᱵᱮᱱᱟᱣ ᱟᱠᱟᱫ ᱚᱱᱠᱟᱱᱟᱜ ᱫᱚ ᱵᱟᱝ ᱠᱟᱱᱟ, ᱥᱮ ᱡᱟᱦᱟᱸᱭ ᱢᱟᱱᱣᱟ ᱠᱚ ᱵᱮᱱᱟᱣ ᱟᱠᱟᱫ ᱚᱱᱠᱟᱱᱟᱜ ᱫᱚ ᱵᱟᱝ ᱠᱟᱱᱟ᱾ ᱵᱩᱞᱩᱝ ᱢᱤᱫᱴᱮᱱ ᱯᱨᱟᱠᱨᱤᱛᱤᱠ ᱥᱤᱨᱡᱟᱹᱣᱟᱜ ᱡᱤᱱᱤᱥ ᱠᱟᱱᱟ᱾ ᱟᱨ ᱚᱱᱟ ᱵᱩᱞᱩᱝ ᱛᱤᱦᱤᱧ ᱢᱟᱱᱣᱟᱣᱟᱜ ᱡᱤᱭᱚᱱ ᱨᱮ, ᱫᱷᱟᱹᱨᱛᱤ ᱛᱟᱲᱟᱢ ᱴᱩᱰᱟᱹᱝ ᱨᱮ ᱚᱠᱟ ᱟᱵᱚ ᱵᱚᱱ ᱫᱤᱱᱟᱹᱢ ᱫᱤᱱ ᱵᱚᱱ ᱡᱚᱢᱮᱫ ᱠᱟᱱ, ᱥᱮ ᱚᱱᱟ ᱡᱟᱦᱟᱱᱟᱜ ᱵᱚᱱ ᱩᱛᱩᱭᱮᱫ ᱠᱟᱱ, ᱥᱮ ᱚᱱᱟ ᱡᱚᱢ ᱨᱮ ᱢᱤᱫᱴᱮᱱ ᱥᱣᱟᱫᱤᱥᱴ ᱮ ᱟᱹᱜᱩᱭᱮᱫᱟ, ᱡᱚᱢᱟᱜ ᱮ ᱥᱤᱵᱤᱞ ᱦᱚᱪᱚᱭᱮᱫᱟ, ᱚᱱᱟ ᱵᱩᱞᱩᱝ ᱚᱱᱟ ᱥᱟᱹᱦᱤ ᱢᱟᱛᱨᱟ ᱛᱮ, ᱚᱱᱟ ᱨᱮ ᱛᱤᱱᱟᱹᱜ ᱡᱟᱹᱨᱩᱲᱟ ᱩᱱᱟᱹᱜ ᱮᱢ ᱞᱟᱜᱟᱣ ᱞᱮᱠᱷᱟᱱ, ᱚᱱᱟ ᱫᱚ ᱢᱟᱱᱣᱟ ᱠᱚ ᱞᱟᱹᱜᱤᱫ ᱟᱹᱰᱤ ᱥᱤᱵᱤᱞᱟᱜ ᱦᱩᱭᱩᱜ ᱠᱟᱱᱟ᱾ ᱟᱫᱚᱭ ᱢᱮᱱᱫᱟ, ᱟᱯᱮ ᱫᱚ ᱫᱷᱟᱹᱨᱛᱤ ᱨᱮᱱ ᱵᱩᱞᱩᱝ ᱠᱟᱱᱟ ᱯᱮ᱾ ᱤᱥᱥᱚᱨ ᱫᱚ ᱟᱵᱚ ᱵᱩᱞᱩᱝ ᱢᱮᱱᱛᱮᱭ ᱢᱮᱛᱟᱵᱚᱱ ᱠᱟᱱᱟ᱾ ᱟᱨ ᱱᱚᱣᱟ ᱵᱩᱞᱩᱝ ᱨᱮᱭᱟᱜ ᱠᱟᱹᱢᱤ ᱛᱮᱫ ᱫᱚ ᱪᱮᱫ ᱠᱟᱱᱟ? ᱡᱮᱢᱚᱱ ᱚᱱᱟ ᱚᱠᱟᱴᱟᱜ ᱩᱛᱩ ᱨᱮ ᱞᱟᱜᱟᱜ ᱠᱟᱱᱟ ᱥᱮ ᱚᱠᱟᱴᱟᱜ ᱡᱚᱢᱟᱜ ᱨᱮ ᱞᱟᱜᱟᱜ ᱠᱟᱱᱟ, ᱚᱱᱟ ᱡᱮᱢᱚᱱᱮ ᱟᱫᱟ ᱠᱟᱜ᱾ ᱟᱫᱚ ᱢᱤᱫᱴᱮᱡ ᱵᱩᱞᱩᱝ ᱨᱮ ᱡᱩᱫᱤ ᱵᱩᱞᱩᱝ ᱨᱮᱭᱟᱜ ᱨᱟᱦᱟᱢ ᱛᱮᱫ ᱜᱩᱱ ᱵᱟᱝ ᱛᱟᱦᱮᱱ ᱠᱷᱟᱡ, ᱪᱮᱫ ᱚᱱᱟ ᱥᱚᱵᱽᱡᱤ ᱥᱮ ᱚᱱᱟ ᱩᱛᱩ ᱥᱮ ᱚᱱᱟ ᱡᱚᱢᱟᱜ ᱫᱚ ᱥᱤᱵᱤᱞᱚᱜᱼᱟ? ᱥᱮ ᱚᱠᱚᱭ ᱡᱚᱢᱟ ᱩᱱᱤ ᱥᱤᱵᱤᱞᱮᱭᱟ? ᱵᱟᱝ ᱥᱤᱵᱤᱞᱮᱭᱟ᱾ ᱪᱮᱫᱟᱜ ᱛᱮ ᱚᱱᱟ ᱨᱮ ᱨᱟᱦᱟᱢ ᱛᱮᱫ ᱜᱮ ᱵᱟᱹᱱᱩᱜᱼᱟ᱾ ᱟᱫᱚ ᱵᱩᱞᱩᱝ ᱨᱮᱭᱟᱜ ᱠᱟᱹᱢᱤ ᱠᱟᱱᱟ ᱡᱮᱢᱚᱱ ᱩᱱᱤ ᱚᱱᱟ ᱫᱚᱭ ᱥᱤᱵᱤᱞ ᱦᱚᱪᱚᱭ ᱟᱭᱟᱜ ᱨᱟᱦᱟᱢ ᱥᱮᱫ ᱞᱮᱠᱟᱛᱮ᱾ ᱟᱫᱚ ᱛᱤᱦᱤᱧ ᱵᱩᱞᱩᱝ ᱫᱚ ᱚᱠᱚᱭ ᱦᱚᱸ ᱵᱟᱝ ᱰᱩᱯᱞᱤᱠᱮᱴ ᱫᱟᱲᱮᱭᱟᱜᱼᱟ ᱥᱮ ᱵᱩᱞᱩᱝ ᱫᱚ ᱚᱠᱚᱭ ᱦᱚᱸ ᱵᱟᱝ ᱵᱟᱹᱲᱤᱡ ᱫᱟᱲᱮᱭᱟᱜᱼᱟ᱾ ᱦᱮᱸ, ᱚᱱᱟ ᱵᱩᱞᱩᱝ ᱨᱮ ᱡᱩᱫᱤ ᱛᱤᱦᱤᱧ ᱡᱟᱦᱟᱱᱟᱜ ᱢᱤᱞᱟᱹᱣ ᱦᱩᱭ ᱞᱮᱱ ᱠᱷᱟᱡ, ᱚᱱᱟ ᱫᱚ ᱟᱨ ᱵᱟᱭ ᱠᱟᱹᱢᱤ ᱫᱟᱲᱮᱭᱟᱜᱼᱟ᱾ ᱛᱤᱦᱤᱧ ᱤᱥᱥᱚᱨ ᱵᱟᱵᱟ ᱟᱵᱚᱭ ᱢᱮᱛᱟᱵᱚᱱ ᱠᱟᱱᱟ, ᱫᱷᱟᱹᱨᱛᱤ ᱨᱮᱱ ᱵᱩᱞᱩᱝ ᱠᱟᱱᱟ ᱯᱮ᱾ ᱟᱨ ᱚᱱᱟ ᱵᱩᱞᱩᱝ ᱞᱟᱛᱟᱨ ᱥᱮᱱᱟᱜ ᱮ ᱢᱮᱱᱫᱟ, ᱢᱮᱱᱠᱷᱟᱱ ᱵᱩᱞᱩᱝ ᱥᱟᱵᱟᱜ ᱞᱮᱱᱠᱷᱟᱱ ᱚᱱᱟ ᱫᱚ ᱪᱮᱫ ᱛᱮ ᱨᱟᱦᱟᱢᱚᱜᱼᱟ? ᱢᱮᱱᱫᱟᱭ, ᱵᱩᱞᱩᱝ ᱡᱩᱫᱤ ᱥᱟᱵᱟᱜ ᱞᱮᱱᱠᱷᱟᱡ ᱪᱮᱫ ᱛᱮ ᱨᱟᱦᱟᱢᱚᱜᱼᱟ? ᱤᱥᱥᱚᱨ ᱵᱟᱵᱟ ᱫᱚ ᱟᱵᱚ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱵᱩᱞᱩᱝ ᱢᱮᱱ ᱠᱟᱛᱮ ᱮ ᱢᱮᱛᱟᱣᱟᱵᱚᱱ ᱠᱟᱱᱟ᱾ ᱟᱨ ᱡᱩᱫᱤ ᱚᱱᱟᱨᱮ ᱡᱟᱦᱟᱱᱟᱜ ᱢᱤᱞᱟᱹᱣ ᱞᱮᱱᱠᱷᱟᱡ, ᱪᱮᱫ ᱞᱮᱠᱟ ᱵᱩᱞᱩᱝ ᱵᱟᱝ ᱥᱤᱵᱤᱞᱚᱜ ᱠᱟᱱᱟ ᱥᱮ ᱦᱚᱲ ᱠᱚᱠᱚ ᱜᱤᱰᱤ ᱠᱟᱜ ᱠᱟᱱᱟ ᱥᱮ ᱠᱚ ᱞᱮᱵᱮᱫ ᱜᱟᱸᱡᱟᱣ ᱮᱫᱟ, ᱚᱱᱟ ᱫᱚ ᱡᱟᱦᱟᱱ ᱠᱟᱡᱽ ᱨᱮ ᱟᱨ ᱵᱟᱝ ᱞᱟᱜᱟᱜ ᱠᱟᱱᱟ᱾ ᱪᱮᱫᱟᱜ ᱛᱮ ᱚᱱᱟ ᱨᱮᱭᱟᱜ ᱨᱟᱦᱟᱢ ᱛᱮᱫ ᱨᱮ ᱮᱴᱟᱜ ᱡᱟᱦᱟᱱᱟᱜ ᱡᱤᱱᱤᱥ ᱢᱤᱞᱟᱹᱣ ᱮᱱ ᱠᱷᱟᱡ ᱚᱱᱟ ᱫᱚ ᱵᱟᱝ ᱥᱤᱵᱤᱞᱚᱜᱼᱟ ᱥᱮ ᱵᱟᱠᱚ ᱡᱚᱢ ᱫᱟ ᱚᱠᱚᱭ ᱜᱮ᱾ ᱚᱱᱠᱟ ᱜᱮ ᱛᱮᱦᱮᱧ ᱫᱷᱟᱹᱨᱛᱤ ᱨᱮᱱ ᱟᱵᱚ ᱤᱥᱥᱚᱨ ᱫᱚ ᱵᱩᱞᱩᱝ ᱮ ᱢᱮᱛᱟᱣᱟᱵᱚᱱ ᱠᱟᱱᱟ᱾ ᱟᱨ ᱱᱚᱣᱟ ᱵᱩᱞᱩᱝ ᱨᱮ ᱢᱤᱞᱟᱹᱣ ᱞᱮᱱ ᱠᱷᱟᱡ ᱡᱟᱦᱟᱱᱟᱜ, ᱢᱮᱛᱟᱜ ᱢᱮ, ᱪᱮᱫ ᱢᱤᱞᱟᱹᱜᱼᱟ? ᱢᱤᱞᱟᱹᱜ ᱞᱮᱠᱟᱱᱟᱜ ᱫᱚ ᱛᱮᱦᱮᱧ ᱪᱮᱫ ᱢᱮᱱᱟᱜᱼᱟ? ᱥᱟᱭᱛᱟᱱᱟᱜ ᱵᱟᱦᱠᱟᱣ ᱥᱮᱫ ᱞᱮᱠᱟᱛᱮ, ᱥᱚᱭᱛᱟᱱᱟᱜ ᱞᱟᱞᱚᱪ ᱥᱮᱫ ᱞᱮᱠᱟᱛᱮ ᱟᱵᱚᱨᱮ ᱡᱟᱦᱟᱱᱟᱜ ᱯᱟᱯ ᱦᱮᱡ ᱞᱮᱱ ᱠᱷᱟᱡ, ᱟᱵᱚᱣᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱵᱩᱞᱩᱝ ᱨᱮ ᱡᱩᱫᱤ ᱥᱚᱭᱛᱟᱱᱟᱜ ᱢᱤᱫᱴᱮᱱ ᱵᱟᱹᱲᱤᱡ ᱦᱩᱫᱤᱥ ᱠᱚ ᱥᱮ ᱥᱚᱭᱛᱟᱱᱟᱜ ᱩᱫᱩᱜ ᱦᱚᱨ ᱛᱮ ᱟᱵᱚ ᱵᱚᱱ ᱪᱟᱞᱟᱣ ᱞᱮᱱ ᱠᱷᱟᱡ, ᱥᱮ ᱟᱢᱮᱢ ᱪᱟᱞᱟᱣ ᱞᱮᱱ ᱠᱷᱟᱡ, ᱟᱢᱟᱜ ᱫᱷᱟᱹᱨᱛᱤ ᱛᱟᱲᱟᱢ ᱴᱩᱰᱟᱹᱝ ᱨᱮ ᱚᱠᱟ ᱢᱤᱫᱴᱮᱡ ᱵᱩᱞᱩᱝ ᱢᱮᱱᱛᱮ ᱟᱢᱮ ᱢᱮᱛᱟᱣᱟᱢ ᱠᱟᱱ, ᱚᱱᱟ ᱫᱚ ᱪᱤᱠᱟᱹᱜᱼᱟ? ᱚᱱᱟ ᱫᱚ ᱪᱤᱠᱟᱹᱜᱼᱟ? ᱚᱱᱟ ᱫᱚ ᱵᱟᱭ ᱨᱟᱦᱟᱢᱟ᱾ ᱚᱱᱟ ᱫᱚ ᱨᱟᱦᱟᱢ ᱨᱮᱭᱟᱜ ᱚᱱᱟ ᱜᱩᱱ ᱛᱮᱫ ᱫᱚ ᱪᱟᱵᱟᱜᱼᱟ᱾ ᱪᱮᱫᱟᱜ ᱮᱱᱛᱮᱫ? ᱚᱱᱟ ᱨᱮᱫᱚ ᱢᱤᱞᱟᱹᱣ ᱦᱩᱭᱱᱟ᱾ ᱪᱮᱫ ᱢᱤᱞᱟᱹᱣ ᱦᱩᱭᱱᱟ? ᱥᱟᱭᱛᱟᱱᱟᱜ ᱵᱟᱹᱲᱤᱡ ᱦᱩᱫᱤᱥ ᱠᱚ᱾ ᱟᱫᱚ ᱚᱱᱟ ᱥᱟᱭᱛᱟᱱᱟᱜ ᱚᱱᱟ ᱢᱤᱞᱟᱹᱣ ᱛᱮᱫ ᱫᱚ ᱪᱮᱫ ᱠᱚ? ᱥᱚᱭᱛᱟᱱ ᱟᱢᱨᱮ ᱪᱮᱫ ᱠᱚᱪᱚ ᱞᱟᱞᱚᱪ ᱮ ᱟᱹᱜᱩᱭᱮᱫᱟ ᱢᱚᱱᱨᱮ, ᱞᱟᱴᱜᱷᱟᱴ ᱦᱩᱫᱤᱥ ᱮ ᱟᱹᱜᱩᱭᱮᱫᱟ, ᱞᱟᱞᱚᱪ ᱠᱟᱹᱢᱤ ᱟᱹᱜᱩᱭᱮᱫᱟ, ᱵᱟᱹᱲᱤᱡ ᱴᱷᱟᱹᱭ ᱛᱮ, ᱵᱟᱹᱲᱤᱡ ᱡᱟᱭᱜᱟ ᱛᱮ ᱪᱟᱞᱟᱜ ᱨᱮᱭᱟᱜ ᱢᱤᱫᱴᱮᱡ ᱢᱚᱱᱮ ᱡᱚᱝ ᱮ ᱮᱢᱟᱢ ᱠᱟᱱᱟ᱾ ᱚᱱᱠᱟ ᱞᱮᱠᱟᱛᱮ ᱟᱢᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱚᱠᱟ ᱵᱩᱞᱩᱝ ᱮ ᱢᱮᱛᱟᱢ ᱠᱟᱱ ᱤᱥᱥᱚᱨ ᱫᱚ, ᱚᱱᱟᱨᱮ ᱩᱱᱤ ᱥᱚᱭᱛᱟᱱ ᱫᱚᱭ ᱢᱤᱞᱟᱹᱣ ᱫᱟ᱾ ᱪᱮᱫ ᱞᱮᱠᱟ ᱢᱤᱫᱴᱮᱡ ᱯᱚᱠᱮᱴ ᱛᱮ ᱵᱩᱞᱩᱝ ᱮᱢ ᱟᱹᱜᱩᱭᱮᱫᱟ, ᱚᱱᱟ ᱵᱩᱞᱩᱝ ᱨᱮ ᱡᱩᱫᱤ ᱫᱷᱩᱲᱤᱢ ᱢᱮᱥᱟᱞᱟᱜᱼᱟ ᱥᱮ ᱟᱢ ᱜᱤᱛᱤᱞᱮᱢ ᱢᱮᱥᱟᱞᱟᱜᱼᱟ, ᱛᱚᱵᱮ ᱡᱟᱦᱟᱸᱭᱮᱢ ᱮᱢᱟᱣᱟᱭ ᱠᱷᱟᱡ ᱚᱱᱟ ᱵᱩᱞᱩᱝ, ᱩᱱᱤ ᱫᱚ ᱵᱟᱭ ᱡᱚᱢ ᱫᱟᱲᱮᱭᱟᱜᱼᱟ᱾ ᱚᱱᱟ ᱫᱚ ᱚᱠᱟᱡᱽ ᱜᱮᱭᱟ, ᱚᱱᱟ ᱫᱚ ᱵᱮᱠᱟᱡᱽ ᱨᱮ ᱞᱟᱜᱟᱜ ᱠᱟᱱᱟ, ᱪᱮᱫ ᱠᱟᱹᱢᱤ ᱨᱮᱜᱮ ᱵᱟᱝ ᱞᱟᱜᱟᱜ ᱠᱟᱱᱟ, ᱜᱤᱰᱤ ᱠᱟᱜ ᱠᱟᱱᱟ ᱠᱚ᱾ ᱚᱱᱠᱟ ᱜᱮ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱤᱥᱥᱚᱨ ᱚᱠᱟ ᱫᱚ ᱟᱵᱚ ᱢᱤᱢᱤᱫ ᱢᱟᱱᱣᱟ ᱠᱚ ᱵᱩᱞᱩᱝ ᱢᱮᱱ ᱠᱟᱛᱮ ᱮ ᱢᱮᱛᱟᱣᱟᱵᱚᱱ ᱠᱟᱱ, ᱚᱱᱟ ᱵᱩᱞᱩᱝ ᱨᱮ ᱡᱩᱫᱤ ᱥᱚᱭᱛᱟᱱᱟᱜ ᱦᱩᱫᱤᱥ ᱠᱚ ᱢᱤᱞᱟᱹᱣ ᱞᱮᱱ ᱠᱷᱟᱡ, ᱞᱟᱞᱚᱪ ᱠᱟᱹᱢᱤ ᱠᱚ, ᱵᱟᱹᱲᱤᱡ ᱠᱟᱹᱢᱤ ᱠᱚ, ᱞᱟᱴᱜᱷᱟᱴ ᱠᱟᱹᱢᱤ ᱠᱚ, ᱠᱩᱢᱵᱽᱲᱩ ᱰᱟᱹᱠᱩ ᱠᱚ, ᱵᱟᱹᱲᱤᱡ ᱵᱟᱹᱲᱤᱡ ᱨᱚᱲ ᱠᱚ, ᱵᱟᱹᱲᱤᱡ ᱴᱷᱟᱹᱭ ᱛᱮ, ᱵᱟᱹᱲᱤᱡ ᱡᱟᱭᱜᱟ ᱛᱮ ᱪᱟᱞᱟᱜ ᱥᱮᱫ ᱞᱮᱠᱟᱛᱮ ᱚᱱᱠᱟᱱᱟᱜ ᱦᱩᱫᱤᱥ ᱠᱚ ᱥᱮ ᱵᱟᱹᱲᱤᱡ ᱥᱚᱝᱜᱚᱛᱤ ᱠᱚ ᱛᱩᱞᱩᱡ ᱛᱟᱦᱮᱸ ᱞᱟᱹᱜᱤᱫ ᱢᱤᱫᱴᱮᱡ ᱢᱚᱱᱮ ᱡᱚᱝᱟᱜ ᱠᱚ, ᱚᱱᱠᱟᱱᱟᱜ ᱥᱚᱭᱛᱟᱱ ᱥᱮᱫ ᱠᱷᱚᱡ ᱚᱠᱟ ᱚᱠᱟ ᱠᱚ ᱦᱩᱫᱤᱥ ᱢᱮᱱᱟᱜ ᱛᱮᱦᱮᱧ ᱟᱢ ᱨᱮ ᱢᱤᱞᱟᱹᱣ ᱞᱮᱱᱠᱷᱟᱡ, ᱟᱢᱟᱜ ᱫᱷᱟᱹᱨᱛᱤ ᱛᱟᱲᱟᱢ ᱴᱩᱰᱟᱹᱝ ᱨᱮᱭᱟᱜ ᱚᱱᱟ ᱵᱩᱞᱩᱝ ᱨᱮᱭᱟᱜ ᱜᱩᱱ ᱛᱮᱫ ᱫᱚ ᱪᱟᱵᱟᱜᱼᱟ᱾ ᱟᱨ ᱚᱱᱟ ᱫᱚ ᱡᱟᱦᱟᱱ ᱠᱟᱢ ᱨᱮ ᱵᱟᱝ ᱞᱟᱜᱟᱜ ᱠᱟᱱᱟ᱾ ᱟᱨ ᱤᱥᱥᱚᱨ ᱫᱚ ᱚᱱᱟ ᱵᱟᱭ ᱠᱩᱥᱤᱭᱟᱜᱼᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨ ᱫᱚ ᱟᱢ ᱢᱤᱫᱴᱤᱡ ᱵᱩᱞᱩᱝ ᱢᱮᱱᱛᱮ ᱱᱚᱣᱟ ᱫᱷᱟᱹᱨᱛᱤ ᱨᱮᱭ ᱫᱚᱦᱚ ᱟᱠᱟᱫ ᱢᱮᱭᱟ᱾ ᱟᱫᱚ ᱟᱢᱟᱜ ᱢᱚᱡᱽ ᱜᱩᱱ ᱠᱚᱛᱮ, ᱚᱱᱟ ᱢᱚᱡᱽ ᱜᱩᱱ ᱠᱚᱛᱮ ᱟᱢ ᱥᱤᱵᱤᱞ ᱢᱮ, ᱟᱢᱟᱜ ᱢᱚᱡᱽ ᱨᱚᱲ ᱠᱚᱛᱮ ᱥᱤᱵᱤᱞ ᱢᱮ, ᱟᱢᱟᱜ ᱢᱚᱡᱽ ᱠᱚᱭᱡᱚᱝ ᱠᱚᱛᱮ ᱚᱱᱟ ᱥᱤᱵᱤᱞ ᱢᱮ, ᱟᱢᱟᱜ ᱢᱚᱡᱽ ᱥᱮᱨᱮᱧ ᱫᱩᱨᱩᱝ ᱠᱚᱛᱮ ᱟᱢ ᱤᱥᱥᱚᱨᱟᱜ ᱠᱟᱛᱷᱟ ᱟᱸᱡᱚᱢ ᱥᱮᱫ ᱞᱮᱠᱟᱛᱮ ᱱᱚᱣᱟ ᱫᱷᱟᱹᱨᱛᱤ ᱨᱮᱭᱟᱜ ᱤᱥᱥᱚᱨᱟᱜ ᱥᱮᱣᱟ ᱫᱮᱣᱟ ᱠᱚ ᱢᱟᱱᱣᱟ ᱠᱚ ᱛᱟᱞᱟᱨᱮ ᱚᱱᱟ ᱥᱤᱵᱤᱞ ᱦᱚᱪᱚᱭ ᱢᱮ, ᱡᱮᱢᱚᱱ ᱟᱢ ᱦᱚᱛᱮᱛᱮ ᱤᱥᱥᱚᱨᱮ ᱥᱟᱨᱦᱟᱜ, ᱟᱢ ᱦᱚᱛᱮᱛᱮ ᱤᱥᱥᱚᱨᱟᱜ ᱜᱩᱦᱟ ᱦᱩᱭᱩᱜ, ᱟᱨ ᱚᱱᱠᱟ ᱞᱮᱠᱟᱛᱮ ᱩᱱᱤᱭᱟᱜ ᱵᱷᱟᱹᱜᱤ ᱥᱚᱢᱵᱟᱫ ᱫᱚ ᱟᱢ ᱦᱚᱛᱮᱛᱮ ᱯᱟᱥᱱᱟᱜ᱾ ᱱᱚᱝᱠᱟ ᱟᱢ ᱴᱷᱮᱡ ᱠᱷᱚᱡ ᱟᱥ ᱟᱨ ᱵᱷᱚᱨᱥᱟ ᱤᱥᱥᱚᱨᱮ ᱫᱚᱦᱚᱭᱮᱫᱟ᱾ ᱟᱫᱚ ᱛᱤᱦᱤᱧ ᱟᱢ ᱟᱹᱰᱤ ᱠᱷᱟᱹᱱᱫᱽᱨᱤᱧ ᱛᱮ ᱦᱩᱫᱤᱥ ᱦᱩᱭᱩᱜ ᱛᱟᱢᱟ, ᱫᱷᱟᱹᱨᱛᱤ ᱛᱟᱲᱟᱢ ᱴᱩᱰᱟᱹᱝ ᱨᱮ ᱛᱤᱦᱤᱧ ᱤᱥᱥᱚᱨ ᱨᱮᱱ ᱪᱮᱫ ᱞᱮᱠᱟᱱᱤᱡ ᱵᱩᱞᱩᱝ ᱠᱟᱱᱟᱢ? ᱪᱮᱫ ᱟᱢᱟᱜ ᱵᱷᱟᱹᱜᱤ ᱠᱟᱛᱷᱟ ᱠᱚᱛᱮ, ᱪᱮᱫ ᱟᱢᱟᱜ ᱢᱚᱡᱽ ᱠᱚᱭᱡᱚᱝ ᱠᱚᱛᱮ, ᱪᱮᱫ ᱤᱥᱥᱚᱨᱟᱜ ᱦᱩᱠᱩᱢ ᱵᱟᱛᱟᱣ ᱥᱮᱫ ᱞᱮᱠᱟᱛᱮ ᱟᱢ ᱟᱫᱟᱭ ᱫᱟᱢ, ᱥᱤᱵᱤᱞ ᱦᱚᱪᱚᱭ ᱫᱟᱢ, ᱥᱮ ᱫᱷᱟᱹᱨᱛᱤ ᱨᱮᱭᱟᱜ ᱞᱟᱞᱚᱪ ᱥᱮ ᱥᱚᱭᱛᱟᱱᱟᱜ ᱵᱟᱹᱲᱤᱡ ᱦᱩᱫᱤᱥ ᱥᱮ ᱥᱚᱭᱛᱟᱱᱟᱜ ᱞᱟᱞᱚᱪ ᱥᱮᱫ ᱞᱮᱠᱟᱛᱮ ᱚᱱᱟ ᱫᱚ ᱟᱢ ᱵᱟᱹᱲᱤᱡ ᱜᱤᱛᱤᱞᱮᱢ ᱢᱤᱞᱟᱹᱣ ᱫᱟ ᱟᱨ ᱚᱱᱠᱟ ᱞᱮᱠᱟᱛᱮ ᱵᱟᱢ ᱥᱤᱵᱤᱞ ᱦᱚᱪᱚᱭᱮᱫᱟ? ᱚᱱᱟ ᱫᱚ ᱪᱮᱫ ᱞᱮᱠᱟᱱᱤᱡ ᱠᱟᱱᱟᱢ? ᱛᱤᱦᱤᱧ ᱟᱢ ᱠᱷᱟᱹᱱᱫᱽᱨᱤᱧ ᱛᱮ ᱦᱩᱫᱤᱥ ᱦᱩᱭᱩᱜ ᱛᱟᱢᱟ᱾ ᱡᱩᱫᱤ ᱛᱤᱦᱤᱧ ᱢᱤᱫᱴᱤᱡ ᱢᱤᱞᱟᱣᱴᱤ ᱵᱩᱞᱩᱝ ᱠᱟᱱᱟᱢ, ᱚᱠᱟ ᱫᱚ ᱥᱟᱭᱛᱟᱱᱟᱜ ᱦᱩᱫᱤᱥ ᱥᱮᱫ ᱞᱮᱠᱟᱛᱮ, ᱚᱠᱟ ᱫᱚ ᱥᱟᱭᱛᱟᱱ ᱵᱟᱹᱲᱤᱡ ᱵᱟᱹᱲᱤᱡ ᱦᱩᱫᱤᱥ ᱟᱨ ᱵᱤᱪᱟᱨᱮ ᱮᱢᱚᱜ ᱠᱟᱱᱟ, ᱚᱱᱠᱟ ᱞᱮᱠᱟ ᱫᱷᱟᱨᱟᱛᱮ ᱡᱩᱫᱤ ᱟᱢᱮᱢ ᱢᱤᱞᱟᱹᱣ ᱠᱟᱱᱟ ᱥᱮ ᱚᱱᱟ ᱨᱟᱦᱟᱢ ᱛᱮᱫ ᱥᱮ ᱟᱢᱟᱜ ᱵᱩᱞᱩᱝ ᱨᱮᱭᱟᱜ ᱜᱩᱱ ᱛᱮᱫ ᱫᱚᱢ ᱪᱟᱵᱟᱣ ᱠᱟᱜ ᱠᱷᱟᱡ, ᱛᱤᱦᱤᱧ ᱦᱚᱸ ᱟᱹᱛ ᱟᱨ ᱚᱠᱛᱮ ᱢᱮᱱᱟᱜ, ᱟᱢᱟᱜ ᱢᱚᱱ ᱠᱚ ᱟᱹᱪᱩᱨ ᱛᱟᱢ ᱟᱨ ᱤᱥᱥᱚᱨᱟᱜ ᱫᱮᱣᱟ ᱥᱮᱣᱟ ᱨᱮ ᱛᱟᱦᱮᱱ ᱢᱮ, ᱠᱚᱭᱡᱚᱝ ᱡᱤᱭᱚᱱ ᱠᱷᱮᱢᱟᱣ ᱢᱮ, ᱩᱱᱤᱭᱟᱜ ᱠᱟᱛᱷᱟ ᱠᱚ ᱟᱸᱡᱚᱢ ᱢᱮ ᱟᱨ ᱟᱢᱟᱜ ᱢᱚᱱ ᱚᱱᱛᱚᱨ ᱨᱮ ᱫᱚᱦᱚᱭ ᱢᱮ᱾ ᱟᱨ ᱚᱱᱠᱟ ᱞᱮᱠᱟᱛᱮ ᱟᱢ ᱦᱚᱛᱮᱛᱮ ᱩᱱᱤᱭᱟᱜ ᱥᱟᱨᱦᱟᱣ ᱟᱨ ᱢᱚᱦᱤᱢᱟ ᱦᱩᱭᱩᱜ ᱛᱟᱭ, ᱜᱩᱦᱟ ᱦᱩᱭᱩᱜ ᱟᱨ ᱢᱤᱢᱤᱫ ᱦᱚᱲ ᱠᱚ ᱟᱸᱡᱚᱢ ᱟᱨ ᱠᱚ ᱜᱩᱱ ᱢᱟᱱᱟᱣ ᱰᱚᱵᱚᱜ ᱡᱚᱦᱟᱨᱟᱭ᱾ ᱪᱮᱫᱟᱜ ᱛᱮ ᱤᱥᱥᱚᱨ ᱫᱚ ᱟᱢ ᱠᱷᱚᱡ ᱥᱟᱱᱟᱭᱮᱫᱮ ᱠᱟᱱᱟ ᱡᱮᱢᱚᱱ ᱩᱱᱤᱭᱟᱜ ᱜᱩᱱ ᱢᱟᱱᱟᱣ ᱰᱚᱵᱚᱜ ᱡᱚᱦᱟᱨ, ᱡᱮᱢᱚᱱ ᱩᱱᱤᱭᱟᱜ ᱥᱟᱨᱦᱟᱣ ᱦᱩᱭᱩᱜ ᱛᱟᱭ, ᱡᱮᱢᱚᱱ ᱩᱱᱤᱭᱟᱜ ᱧᱩᱛᱩᱢ ᱯᱟᱥᱱᱟᱜ, ᱚᱱᱟ ᱟᱢ ᱴᱷᱮᱡ ᱠᱷᱚᱡ ᱟᱥᱚᱜ ᱠᱟᱱᱟ᱾ ᱟᱫᱚ ᱛᱤᱦᱤᱧ ᱟᱢ ᱦᱩᱫᱤᱥ ᱦᱩᱭᱩᱜ ᱛᱟᱢᱟ, ᱟᱢ ᱢᱤᱫᱴᱮᱡ ᱢᱚᱡᱽ ᱵᱩᱞᱩᱝ ᱵᱮᱱᱟᱜ ᱢᱮ᱾ ᱱᱚᱣᱟ ᱫᱷᱟᱹᱨᱛᱤ ᱨᱮᱱ ᱢᱤᱫᱴᱮᱱ ᱢᱚᱡᱽ ᱵᱩᱞᱩᱝ ᱵᱮᱱᱟᱜ ᱢᱮ᱾ ᱤᱥᱥᱚᱨᱟᱜ ᱠᱟᱛᱷᱟ, ᱚᱠᱟ ᱫᱚ ᱤᱥᱥᱚᱨᱟᱜ ᱠᱟᱛᱷᱟ ᱥᱮᱫ ᱠᱷᱚᱱ ᱮᱢ ᱧᱟᱢᱮᱫ ᱠᱟᱱ, ᱩᱱᱤᱭᱟᱜ ᱜᱩᱱ ᱥᱮᱫ ᱠᱷᱚᱱ ᱮᱢ ᱧᱟᱢᱮᱫ ᱠᱟᱱ, ᱩᱱᱤᱭᱟᱜ ᱠᱚᱭᱡᱚᱝ ᱡᱤᱭᱚᱱ ᱥᱮᱫ ᱠᱷᱚᱱ ᱟᱢᱮᱢ ᱧᱟᱢᱮᱫ ᱠᱟᱱ, ᱟᱨ ᱛᱤᱦᱤᱧ ᱤᱥᱥᱚᱨ ᱫᱮᱣᱟ ᱥᱮᱣᱟ ᱥᱮᱫ ᱞᱮᱠᱟᱛᱮ ᱚᱠᱟᱢ ᱧᱟᱢᱮᱫ ᱠᱟᱱ, ᱚᱱᱟ ᱠᱚ ᱜᱩᱱ ᱛᱮ ᱤᱥᱥᱚᱨ ᱨᱮᱱ ᱢᱤᱫᱴᱮᱡ ᱢᱚᱡᱽ ᱵᱩᱞᱩᱝ ᱵᱮᱱᱟᱜ ᱢᱮ᱾ ᱟᱨ ᱱᱚᱣᱟ ᱫᱷᱟᱹᱨᱛᱤ ᱫᱚ ᱟᱢᱟᱜ ᱵᱷᱟᱹᱜᱤ ᱠᱟᱛᱷᱟ ᱠᱚᱛᱮ, ᱢᱚᱡᱽ ᱠᱚᱭᱡᱚᱝ ᱠᱚᱛᱮ, ᱤᱥᱥᱚᱨ ᱦᱩᱠᱩᱢ ᱵᱟᱛᱟᱣ ᱥᱮᱫ ᱞᱮᱠᱟᱛᱮ ᱟᱹᱰᱤ ᱢᱚᱡᱽ ᱟᱫᱟ ᱠᱟᱢ, ᱡᱮᱢᱚᱱ ᱤᱥᱥᱚᱨ ᱟᱢᱮ ᱫᱟᱭᱟᱣᱟᱢ, ᱟᱨᱮ ᱜᱚᱲᱚᱣᱟᱢ, ᱟᱨᱮ ᱵᱷᱚᱨᱟᱢ᱾ ᱟᱢᱟᱜ ᱜᱷᱟᱨᱚᱸᱡᱽ ᱠᱷᱚᱡ ᱨᱩᱣᱟᱹ ᱦᱟᱹᱥᱩ ᱪᱟᱵᱟᱜ, ᱟᱢᱟᱜ ᱜᱷᱟᱨᱚᱸᱡᱽ ᱠᱷᱚᱡ ᱵᱮᱥᱩᱞᱩᱠ ᱪᱟᱵᱟᱜ, ᱟᱢᱟᱜ ᱜᱷᱟᱨᱚᱸᱡᱽ ᱠᱷᱚᱡ ᱪᱤᱱᱛᱟᱹ ᱠᱚ ᱪᱟᱵᱟᱜ᱾ ᱟᱭᱢᱟ ᱩᱛᱟᱹᱨ ᱵᱟᱵᱚᱛ ᱞᱟᱹᱜᱤᱫ ᱟᱢᱮᱢ ᱪᱤᱱᱛᱟᱹᱜ ᱠᱟᱱᱟ, ᱪᱤᱠᱟᱛᱮ ᱱᱚᱣᱟ ᱫᱚ ᱦᱩᱭᱱᱟ? ᱢᱮᱱᱠᱷᱟᱱ ᱤᱥᱥᱚᱨ ᱵᱟᱵᱟ ᱟᱢᱟᱜ ᱡᱟᱹᱨᱩᱲᱟᱜ ᱠᱚᱭᱡᱚᱝ ᱠᱚᱭ ᱟᱸᱡᱚᱢᱟ ᱟᱨ ᱟᱢᱟᱜ ᱢᱩᱥᱠᱤᱞᱟᱜ ᱠᱚ ᱠᱷᱚᱡ ᱟᱢᱮ ᱵᱟᱧᱪᱟᱣ ᱢᱮᱭᱟ, ᱟᱢᱮ ᱚᱣᱟᱨ ᱨᱟᱠᱟᱵ ᱢᱮᱭᱟ᱾ ᱡᱟᱦᱟᱸ ᱛᱤᱱᱟᱹᱜ ᱫᱩᱠ ᱨᱮᱭᱟᱜ ᱫᱟᱞᱫᱟᱹᱞᱤ ᱨᱮ ᱟᱢᱮᱢ ᱩᱱᱩᱢ ᱟᱠᱟᱱ ᱥᱮᱢ ᱩᱱᱩᱢᱚᱜ ᱠᱟᱱᱟ ᱛᱮᱦᱮᱧ, ᱟᱫᱚ ᱚᱱᱟ ᱫᱚ ᱪᱮᱫ ᱥᱮᱫ ᱞᱮᱠᱟᱛᱮ ᱪᱚ, ᱚᱠᱟᱴᱟᱜ ᱪᱚ ᱫᱩᱠ, ᱚᱠᱟᱴᱟᱜ ᱪᱚ ᱛᱟᱠᱞᱤᱯ ᱦᱮᱡ ᱠᱟᱣᱟᱜ ᱢᱮ, ᱚᱱᱟ ᱥᱮᱫ ᱞᱮᱠᱟᱛᱮ ᱚᱱᱟ ᱫᱟᱞᱫᱟᱞ ᱨᱮᱢ ᱩᱱᱩᱢᱚᱜ ᱠᱟᱱᱟ᱾ ᱢᱮᱱᱠᱷᱟᱱ ᱤᱥᱥᱚᱨ ᱴᱷᱮᱱ ᱟᱢᱮᱢ ᱱᱮᱦᱚᱨ ᱞᱮᱱᱠᱷᱟᱡ ᱢᱤᱫᱴᱮᱡ ᱢᱚᱡᱽ ᱵᱩᱞᱩᱝ ᱥᱮᱫ ᱞᱮᱠᱟᱛᱮ, ᱛᱚᱵᱮ ᱟᱢᱮ ᱚᱣᱟᱨ ᱢᱮᱭᱟ ᱟᱨ ᱟᱢᱮ ᱵᱟᱧᱪᱟᱣ ᱢᱮᱭᱟ᱾ ᱪᱮᱫᱟᱜ ᱛᱮ ᱢᱤᱫᱴᱮᱡ ᱢᱚᱡᱽ ᱵᱩᱞᱩᱝ ᱦᱩᱭ ᱠᱟᱛᱮ ᱩᱱᱤᱭᱟᱜ ᱠᱟᱹᱢᱤ ᱠᱚ, ᱩᱱᱤᱭᱟᱜ ᱥᱮᱣᱟ ᱠᱚ ᱟᱢᱮᱢ ᱯᱩᱨᱟᱹᱣ ᱫᱟ ᱟᱨ ᱟᱢᱮ ᱫᱟᱭᱟᱢᱟ, ᱟᱢᱮ ᱚᱣᱟᱨ ᱢᱮᱭᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱱᱤᱛ ᱦᱟᱹᱵᱤᱡ ᱱᱚᱣᱟ ᱵᱷᱤᱰᱤᱭᱳᱢ ᱧᱮᱞ ᱠᱮᱫᱟ, ᱟᱫᱚ ᱤᱥᱥᱚᱨ ᱜᱚᱲᱚ ᱟᱨᱮ ᱵᱷᱚᱨᱟᱢ ᱢᱟ᱾ ᱡᱟᱦᱟᱸ ᱠᱷᱚᱡ ᱜᱮ ᱱᱚᱣᱟ ᱵᱷᱤᱰᱤᱭᱳᱢ ᱧᱮᱞ ᱫᱟ, ᱟᱹᱰᱤ ᱟᱥ ᱟᱨ ᱵᱷᱚᱨᱥᱟ ᱤᱥᱥᱚᱨ ᱨᱮ ᱫᱚᱦᱚᱭ ᱢᱮ᱾ ᱟᱢ ᱦᱚᱸ ᱯᱟᱹᱛᱭᱟᱹᱜ ᱢᱮ, ᱟᱢ ᱦᱚᱸ ᱡᱟᱢᱟᱲᱚᱜ ᱢᱮ, ᱟᱨ ᱢᱤᱫᱴᱮᱡ ᱤᱥᱥᱚᱨ ᱨᱮᱱ ᱢᱚᱡᱽ ᱵᱩᱞᱩᱝ ᱵᱮᱱᱟᱣ ᱠᱟᱛᱮ ᱱᱚᱣᱟ ᱫᱷᱟᱹᱨᱛᱤ ᱫᱚ ᱢᱚᱡᱽ ᱛᱮ ᱟᱫᱟᱭ ᱢᱮ᱾ ᱩᱱᱤᱭᱟᱜ ᱠᱟᱛᱷᱟ ᱠᱚ ᱥᱮᱫ ᱞᱮᱠᱟᱛᱮ, ᱩᱱᱤᱭᱟᱜ ᱫᱩᱞᱟᱹᱲ ᱠᱚ ᱥᱮᱫ ᱞᱮᱠᱟᱛᱮ, ᱟᱨ ᱩᱱᱤ ᱛᱤᱦᱤᱧ ᱥᱮᱣᱟ ᱫᱮᱣᱟ ᱦᱚᱛᱮ ᱛᱮ ᱛᱤᱱᱟᱹᱜ ᱮᱢ ᱪᱮᱫ ᱮᱫ ᱠᱟᱱ, ᱚᱱᱠᱟ ᱥᱮᱫ ᱞᱮᱠᱟᱛᱮ ᱟᱢ ᱟᱫᱟᱭ ᱢᱮ, ᱡᱮᱢᱚᱱ ᱟᱢᱮ ᱫᱟᱭᱟᱣᱟᱢ ᱟᱨ ᱟᱢᱮ ᱜᱚᱲᱚᱣᱟᱢ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱡᱩᱫᱤ ᱟᱢᱟᱜ ᱜᱷᱟᱨᱚᱸᱡᱽ ᱨᱮᱭᱟᱜ ᱡᱟᱦᱟᱱᱟᱜ ᱱᱮᱦᱚᱨ ᱠᱚ ᱢᱮᱱᱟᱜ ᱠᱷᱟᱡ, ᱚᱠᱟ ᱫᱚ ᱪᱤᱱᱛᱟᱹ ᱵᱟᱵᱚᱛ ᱨᱮ ᱢᱮᱱᱟᱜ ᱛᱟᱢ, ᱦᱩᱫᱤᱥ ᱠᱚ, ᱥᱮ ᱪᱮᱫ ᱠᱚ ᱟᱭᱢᱟ ᱩᱛᱟᱹᱨ ᱵᱟᱵᱚᱛ ᱨᱮ ᱟᱢᱟᱜ ᱱᱮᱦᱚᱨ ᱠᱚ ᱢᱮᱱᱟᱜ ᱠᱷᱟᱡ, ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱢᱮ ᱟᱨ ᱟᱢᱟᱜ ᱱᱮᱦᱚᱨ ᱠᱚ ᱫᱚᱦᱚᱭ ᱢᱮ᱾ ᱱᱚᱣᱟ ᱴᱤᱢ ᱨᱮ ᱪᱮᱫ ᱞᱮᱠᱟ ᱡᱚᱲᱟᱜ ᱦᱩᱭᱩᱜᱼᱟ, ᱚᱱᱟ ᱵᱟᱵᱚᱛ ᱨᱮ ᱵᱟᱰᱟᱭ ᱠᱟᱛᱮ ᱟᱢ ᱦᱚᱸ ᱟᱢᱟᱜ ᱱᱮᱦᱚᱨᱮᱢ ᱫᱚᱦᱚ ᱫᱟᱲᱮᱭᱟᱜᱼᱟ᱾ ᱤᱥᱥᱚᱨ ᱟᱢ ᱠᱷᱟᱹᱴᱤ ᱜᱮᱭ ᱵᱟᱧᱪᱟᱣ ᱢᱮᱭᱟ, ᱟᱢᱮ ᱚᱣᱟᱨ ᱢᱮᱭᱟ ᱟᱨ ᱟᱢᱟᱜ ᱟᱭᱟᱜ ᱢᱟᱨᱟᱝ ᱫᱟᱭᱟ ᱞᱟᱛᱟᱨ ᱨᱮ ᱟᱢᱮ ᱫᱚᱦᱚ ᱢᱮᱭᱟ᱾ ᱢᱟ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ, ᱡᱚᱭ ᱢᱟᱹᱥᱤ ᱠᱤ᱾